ᱱᱚᱣᱟ ᱵᱟᱥᱠᱮ ᱪᱮᱱᱮᱞ ᱯᱟᱦᱴᱟ ᱥᱮᱱ ᱠᱷᱚᱱ ᱟᱯᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱤᱧ ᱜᱮ ᱢᱟᱱ ᱥᱭᱟᱢ ᱵᱟᱥᱠᱮ᱾ ᱛᱮᱦᱮᱧᱟᱜ ᱵᱷᱤᱰᱤᱭᱳ ᱨᱮᱧ ᱟᱸᱡᱚᱢ ᱟᱵᱚᱱᱟ ᱡᱮ ᱜᱷᱚᱨ ᱠᱟᱹᱞᱤ ᱢᱩᱪᱟᱹᱫᱚᱜ ᱨᱮᱭᱟᱜ ᱠᱟᱹᱦᱱᱤ᱾ ᱟᱨ ᱱᱚᱣᱟ ᱨᱤᱱᱤᱡ ᱞᱮᱠᱷᱚᱠ ᱟᱨ ᱯᱨᱚᱠᱟᱥᱚᱠ ᱫᱚᱠᱤᱱ ᱦᱩᱭᱩᱜ ᱠᱟᱱᱟ ᱢᱟᱱ ᱥᱨᱤ ᱵᱤᱡᱚᱭ ᱠᱩᱢᱟᱨ ᱢᱚᱱᱰᱚᱞ, ᱜᱟᱸᱣ ᱯᱞᱟᱥ ᱯᱳᱥᱴ, ᱛᱷᱟᱱᱟ ᱟᱜᱽᱨᱟ, ᱡᱤᱞᱟ ᱢᱮᱫᱽᱱᱤᱯᱩᱨ, ᱯᱚᱥᱪᱤᱢ ᱵᱟᱝᱜᱟᱞ᱾ ᱟᱨ ᱱᱚᱣᱟ ᱫᱚ 1969 ᱤᱥᱣᱤ ᱠᱷᱚᱱᱟᱜ ᱧᱟᱢ ᱟᱠᱟᱱᱟ᱾ ᱟᱨ ᱱᱚᱣᱟ ᱨᱮᱱᱟᱜ ᱞᱟᱭᱥᱮᱱᱥ ᱱᱚᱢᱵᱚᱨ ᱫᱚ ᱦᱩᱭᱩᱜ ᱠᱟᱱᱟ 105᱾ ᱟᱪᱪᱷᱟ, ᱫᱮᱞᱟ ᱵᱚᱱ ᱛᱚᱵᱮ ᱵᱚᱱ ᱮᱛᱚᱦᱚᱵ ᱞᱮᱜᱮ᱾ ᱡᱩᱜᱽ ᱡᱩᱜᱽ ᱯᱟᱨᱚᱢᱮᱱᱟ, ᱵᱟᱝᱜᱮ ᱠᱩᱫᱟᱹᱣ ᱥᱮᱴᱮᱨ ᱞᱮᱱᱟ᱾ ᱛᱚᱵᱮ ᱟᱸᱡᱚᱢ ᱯᱮ ᱵᱚᱭᱦᱟ, ᱠᱟᱞᱤ ᱡᱩᱜᱽ ᱠᱟᱹᱦᱱᱤ᱾ ᱫᱩᱱᱤᱭᱟᱹ ᱠᱷᱟᱛᱟᱢᱚᱜᱼᱟ, ᱚᱠᱟ ᱦᱚᱸ ᱵᱟᱭ ᱛᱟᱦᱮᱱᱟ᱾ ᱟᱭᱳ ᱵᱟᱵᱟ, ᱵᱚᱭᱦᱟ ᱢᱤᱥᱤ ᱚᱠᱟ ᱨᱮᱠᱚ ᱛᱟᱦᱮᱱᱟ? ᱵᱚᱸᱜᱟ ᱵᱩᱨᱩ ᱠᱚᱫᱚ ᱡᱚᱛᱚ ᱠᱚ ᱯᱷᱟᱥᱟᱱᱚᱜᱼᱟ᱾ ᱵᱚᱸᱜᱟ ᱛᱷᱟᱱ ᱫᱷᱚᱨᱚᱢ ᱜᱟᱲ ᱢᱟᱥᱟᱱ ᱠᱩᱲ ᱵᱮᱱᱟᱜᱼᱟ᱾ ᱥᱮᱨᱢᱟ ᱨᱮ ᱨᱤᱢᱤᱞ ᱧᱮᱞᱚᱜ, ᱫᱟᱜ ᱫᱚ ᱵᱟᱝᱜᱮ ᱡᱟᱹᱲᱤ᱾ ᱦᱩᱰᱩᱨ ᱥᱟᱝᱛᱮ ᱵᱤᱡᱽᱞᱤ ᱢᱟᱞᱠᱟ ᱵᱚᱸᱜᱟ ᱛᱷᱟᱱ ᱨᱮ ᱧᱩᱨᱩᱜᱼᱟ᱾ ᱫᱟᱹᱪᱷᱤᱱ ᱥᱮᱱ ᱵᱚᱸᱜᱟ ᱵᱩᱨᱩ ᱡᱚᱛᱚ ᱠᱚ ᱧᱤᱨ ᱪᱟᱞᱟᱜᱼᱟ᱾ ᱥᱤᱛᱞᱟᱹ ᱟᱭᱳ ᱱᱚᱣᱟ ᱫᱩᱱᱤᱭᱟᱹ ᱨᱮ ᱯᱚᱨᱪᱟᱜᱼᱟ᱾ ᱵᱮᱢᱟᱨ ᱠᱟᱛᱮ ᱛᱤᱱᱟᱹᱜ ᱦᱚᱲᱟᱜ ᱡᱤᱣᱤ ᱠᱷᱚᱛᱤ ᱦᱩᱭᱩᱜᱼᱟ᱾ ᱛᱩᱭᱩ ᱥᱮᱛᱟ ᱧᱮᱞ ᱯᱮ ᱵᱚᱭᱦᱟ, ᱡᱚᱢᱛᱮ ᱵᱟᱝ ᱠᱚ ᱪᱟᱵᱟ ᱠᱮ᱾ ᱱᱚᱣᱟ ᱦᱚᱲᱢᱚ ᱫᱷᱟᱹᱨᱛᱤ ᱡᱤᱣᱤ ᱟᱫᱚ ᱵᱟᱝ ᱜᱮ ᱨᱩᱣᱟᱹᱲᱟ᱾ 72 ᱥᱟᱞ ᱨᱮ ᱵᱚᱭᱦᱟ ᱦᱚᱭ ᱫᱟᱜ ᱡᱟᱹᱲᱤ ᱦᱤᱡᱩᱜᱼᱟ᱾ ᱜᱟᱰᱟ ᱰᱷᱤᱯ ᱦᱚᱲ, ᱰᱟᱝᱨᱤ ᱠᱟᱰᱟ ᱡᱚᱛᱚ ᱠᱚ ᱵᱚᱦᱮᱞᱚᱜᱼᱟ᱾ ᱟᱭᱳ ᱵᱟᱵᱟ ᱵᱚᱭᱦᱟ ᱢᱤᱥᱤ ᱢᱟᱭᱟ ᱡᱚᱛᱚ ᱢᱮᱴᱟᱜᱼᱟ᱾ ᱡᱤᱱᱫᱮᱜᱤ ᱵᱷᱳᱨ ᱧᱮᱞ ᱯᱮ ᱵᱚᱭᱦᱟ, ᱛᱤᱱᱟᱹᱜ ᱠᱚᱥᱴᱚ ᱦᱩᱭᱩᱜᱼᱟ᱾ ᱡᱩᱞᱩᱜ ᱥᱮᱸᱜᱮᱞ ᱨᱮᱢ ᱠᱷᱟᱸᱡᱩᱜ, ᱚᱠᱚᱭ ᱦᱚᱸ ᱵᱟᱭ ᱚᱣᱟᱨ ᱢᱮ᱾ ᱠᱟᱞᱤ ᱟᱭᱳ ᱯᱟᱯᱮ ᱜᱷᱮᱨᱟᱣ ᱤᱫᱤ ᱢᱮ᱾ ᱯᱟᱯ ᱠᱷᱟᱹᱛᱤᱨ ᱧᱮᱞ ᱯᱮ ᱵᱚᱭᱦᱟ, ᱟᱫᱷᱟ ᱫᱤᱥᱚᱢ ᱠᱷᱟᱛᱚᱢᱚᱜ, ᱵᱨᱟᱦᱢᱟᱱ ᱵᱩᱥᱴᱩᱢ ᱥᱟᱱᱟᱢ ᱡᱟᱹᱛᱤ ᱢᱤᱫ ᱨᱮᱠᱚ ᱜᱟᱞᱟᱝᱚᱜ᱾ ᱢᱩᱥᱚᱞᱢᱟᱱᱟᱜ ᱛᱤ ᱛᱮ ᱵᱚᱭᱦᱟ, ᱡᱚᱛᱚ ᱦᱚᱲ ᱠᱚ ᱡᱚᱢᱟ᱾ ᱫᱷᱚᱨᱚᱢ ᱠᱚᱨᱚᱢ ᱡᱟᱹᱛᱤ ᱱᱤᱛᱤ ᱪᱮᱫ ᱦᱚᱸ ᱵᱟᱝᱜᱮ ᱛᱟᱦᱮᱱᱟ᱾ ᱡᱩᱣᱟᱹᱱ ᱞᱮᱱᱠᱷᱟᱱ ᱟᱭᱳ ᱵᱟᱵᱟ ᱛᱷᱟᱹᱭᱟᱹ ᱠᱟᱛᱮᱫ ᱠᱚ ᱞᱟᱜᱟ ᱠᱚᱣᱟ᱾ ᱢᱮᱫ ᱡᱟᱹᱯᱤᱫ ᱠᱟᱛᱮ ᱵᱚᱭᱦᱟ ᱧᱩᱛᱟᱹᱛ ᱦᱚᱨ ᱠᱚ ᱛᱟᱲᱟᱢᱟ᱾ ᱵᱚᱭᱦᱟ ᱢᱤᱥᱤ ᱟᱱᱟᱱᱤᱭᱟᱹ ᱫᱤᱥᱚᱢ ᱨᱮ ᱪᱟᱞᱟᱜᱼᱟ᱾ ᱦᱟᱲᱟᱢ ᱦᱚᱲ ᱦᱚᱸ ᱡᱩᱣᱟᱹᱱ ᱠᱟᱛᱮᱫ ᱵᱟᱹᱦᱩ ᱧᱟᱢᱮ ᱫᱟᱬᱟᱱᱟ᱾ ᱟᱯᱟ ᱵᱟᱨᱮ ᱚᱲᱟᱜ ᱨᱮᱜᱮ ᱜᱤᱫᱽᱨᱟᱹ ᱡᱚᱛᱚᱭ ᱢᱩᱪᱟᱹᱫ ᱠᱚ᱾ ᱡᱤᱱᱫᱮᱜᱤ ᱵᱷᱳᱨ ᱩᱱᱤᱭᱟᱜ ᱫᱚ ᱵᱟᱯᱞᱟ ᱜᱮ ᱵᱟᱭ ᱦᱩᱭᱩᱜᱼᱟ᱾ ᱟᱭᱳ ᱵᱟᱵᱟ ᱦᱚᱯᱚᱱ ᱮᱨᱟ ᱵᱟᱝ ᱠᱤᱱ ᱵᱟᱯᱞᱟ ᱠᱮᱠᱚᱣᱟ, ᱯᱟᱹᱥᱤ ᱟᱨᱟᱣ ᱠᱟᱛᱮ ᱩᱱᱤ ᱫᱤᱥᱚᱢᱮ ᱵᱟᱹᱜᱤᱭᱟ᱾ ᱡᱟᱦᱟᱸᱭ ᱨᱤᱱ ᱯᱩᱨᱩᱥ ᱫᱤᱥᱚᱢ ᱵᱟᱹᱜᱤ ᱠᱟᱛᱮ ᱡᱟᱱᱟᱢ ᱚᱲᱟᱜ ᱛᱮ ᱥᱮᱱᱚᱜᱼᱟᱭ, ᱩᱱᱤ ᱨᱤᱱ ᱜᱤᱫᱽᱨᱟᱹᱭ ᱡᱟᱱᱟᱢ ᱞᱮᱱᱠᱷᱟᱱ ᱡᱚᱛᱚ ᱦᱚᱲᱟᱜ ᱵᱚᱸᱜᱟᱭ ᱟᱛᱟᱝᱟ᱾ ᱯᱚᱱᱰᱤᱛ ᱯᱚᱱᱰᱤᱛ ᱦᱚᱲ ᱠᱚᱫᱚ ᱡᱚᱛᱚ ᱠᱚ ᱵᱩᱫᱽᱫᱷᱩᱜᱼᱟ, ᱟᱨ ᱵᱩᱫᱽᱫᱷᱩ ᱦᱚᱲ ᱠᱚ ᱯᱚᱱᱰᱤᱛ ᱠᱟᱛᱮ ᱥᱟᱹᱨᱤ ᱠᱟᱛᱷᱟ ᱠᱚ ᱨᱚᱲᱟ᱾ ᱠᱟᱹᱨᱠᱷᱟᱱᱟ ᱨᱮ ᱧᱮᱞ ᱯᱮ ᱵᱚᱭᱦᱟ, ᱵᱮᱨᱮᱞ ᱢᱟᱭᱟᱝ ᱮ ᱟᱸᱡᱮᱫ, ᱮᱲᱮ ᱠᱟᱛᱷᱟ ᱡᱚᱛᱚ ᱠᱚ ᱢᱮᱱ, ᱥᱟᱹᱨᱤ ᱫᱚ ᱠᱚᱢᱛᱤ ᱠᱚ ᱨᱚᱲ᱾ ᱵᱟᱨᱢᱟᱱᱰ ᱵᱚᱦᱚᱜ ᱜᱟᱸᱰᱤᱡᱚᱜ, ᱪᱟᱥ ᱜᱮ ᱩᱡᱟᱹᱲᱚᱜᱼᱟ᱾ ᱫᱷᱚᱨᱚᱢ ᱠᱚᱨᱚᱢ ᱵᱤᱪᱟᱹᱨ ᱵᱷᱟᱹᱭ ᱫᱩᱱᱤᱭᱟᱹ ᱜᱮ ᱵᱟᱹᱜᱤᱭᱟ᱾ ᱮᱸᱜᱟᱛ ᱟᱯᱟᱛ ᱠᱚᱞᱮ ᱜᱤᱫᱽᱨᱟᱹ ᱟᱞᱟᱜᱽ ᱨᱮᱠᱚ ᱛᱟᱦᱮᱱᱟ ᱟᱨ ᱟᱞᱟᱜᱽ ᱠᱟᱛᱮ ᱵᱟᱹᱦᱩ ᱥᱟᱶᱛᱮ ᱥᱤᱱᱮᱢᱟ ᱧᱮᱞᱮ ᱫᱟᱬᱟᱱᱟ᱾ ᱠᱤᱥᱟᱹᱬ ᱚᱲᱟᱜ ᱜᱤᱫᱽᱨᱟᱹ ᱦᱤᱨᱳ ᱵᱟᱡᱽ ᱠᱚ ᱥᱟᱡᱟᱜᱼᱟ᱾ ᱮᱴᱟᱜ ᱦᱚᱯᱚᱱ ᱮᱨᱟ ᱠᱷᱟᱹᱛᱤᱨ ᱵᱚᱦᱚᱜ ᱧᱩᱨᱩᱜ ᱛᱟᱠᱚᱣᱟ᱾ ᱚᱲᱟᱜ ᱨᱮᱱ ᱠᱤᱨᱤᱧ ᱨᱟᱱᱤ ᱦᱟᱱᱦᱟᱨ ᱦᱚᱧᱦᱟᱨ ᱠᱚ ᱮᱜᱮᱨᱮ, ᱛᱚ ᱛᱚᱵᱮ ᱱᱤᱡᱮᱨ ᱯᱩᱨᱩᱥ ᱵᱤᱥᱮ ᱮᱢᱟᱭ, ᱟᱡ ᱫᱚᱭ ᱡᱟᱶᱟᱭ ᱩᱪᱟᱹᱲᱚᱜ᱾ ᱪᱷᱟᱹᱛᱤᱠ ᱡᱟᱹᱛᱤ ᱠᱚᱲᱟ ᱥᱟᱶᱛᱮ ᱩᱱᱤ ᱚᱰᱚᱠ ᱪᱟᱞᱟᱜᱼᱟᱭ, ᱞᱟᱡᱟᱣ ᱥᱚᱨᱚᱢ ᱫᱮᱭᱟ ᱠᱟᱛᱮ ᱵᱟᱨᱚ ᱵᱤᱡᱽᱞᱤ ᱵᱮᱱᱟᱜᱼᱟ᱾ ᱟᱭᱳ ᱵᱟᱵᱟ ᱠᱟᱛᱷᱟ ᱫᱚ ᱛᱤᱥ ᱦᱚᱸ ᱵᱟᱝ ᱜᱮ ᱟᱸᱡᱚᱢᱟᱭ, ᱨᱮᱡᱤᱥᱴᱨᱤ ᱵᱟᱯᱞᱟ ᱠᱟᱛᱮ ᱵᱟᱹᱦᱩᱭ ᱟᱸᱜᱤᱨ ᱟᱹᱜᱩᱭᱟ᱾ ᱢᱮᱱᱠᱷᱟᱱ ᱜᱩᱨᱩᱭᱤᱡ ᱨᱟᱱᱤ ᱥᱟᱞᱟᱜ ᱪᱮᱞᱟ ᱛᱟᱭ ᱵᱟᱯᱞᱟᱜᱼᱟ᱾ ᱫᱤᱥᱚᱢ ᱨᱮᱭᱟᱜ ᱦᱟᱞᱟᱛ ᱵᱚᱭᱦᱟ ᱥᱟᱱᱟᱢ ᱵᱚᱫᱚᱞᱚᱜᱼᱟ᱾ ᱫᱷᱟᱨᱢᱤᱠ ᱦᱚᱲ ᱫᱚ ᱫᱷᱚᱨᱚᱢ ᱠᱟᱛᱮ ᱵᱤᱥᱱᱩ ᱯᱚᱫ ᱠᱚ ᱧᱟᱢᱟ᱾ ᱪᱟᱹᱥᱤ ᱦᱚᱯᱚᱱ ᱵᱚᱭᱦᱟ ᱰᱟᱝᱜᱚᱨ ᱠᱚ ᱜᱩᱪᱟᱹᱣ ᱠᱚᱣᱟ ᱟᱨ 3-4 ᱴᱟᱠᱟ ᱵᱚᱭᱦᱟ ᱩᱱᱤᱭᱟᱜ ᱫᱟᱢ ᱫᱚ ᱧᱟᱢᱚᱜᱼᱟ᱾ ᱡᱟᱸᱵᱷᱮ ᱡᱤᱞᱮ ᱟᱹᱜᱩᱭ, ᱠᱷᱤᱪᱲᱤ ᱠᱟᱛᱮ ᱮ ᱡᱚᱢᱟᱭ᱾ ᱛᱚᱵᱮ ᱦᱤᱱᱫᱩ ᱦᱚᱲ ᱧᱮᱞ ᱠᱚᱯᱮ ᱵᱚᱭᱦᱟ, ᱛᱤᱱᱟᱹᱜ ᱠᱚ ᱞᱟᱸᱫᱟᱭᱟ᱾ ᱜᱷᱚᱨ ᱠᱟᱹᱞᱤ ᱨᱮ ᱧᱮᱞ ᱯᱮ ᱵᱚᱭᱦᱟ, ᱱᱚᱜᱼᱚᱭ ᱱᱚᱝᱠᱟ ᱦᱩᱭᱩᱜᱼᱟ᱾ ᱨᱟᱡᱽ ᱠᱷᱟᱹᱛᱤᱨ ᱞᱟᱹᱲᱦᱟᱹᱭ ᱦᱩᱭᱩᱜ, ᱜᱟᱰᱟ ᱫᱟᱜ ᱞᱮᱠᱟ ᱢᱟᱭᱟᱝ ᱞᱤᱸᱜᱤᱱ᱾ ᱥᱟᱛᱴᱤ ᱟᱹᱛᱩ ᱦᱚᱲ ᱢᱤᱫ ᱴᱷᱮᱱ ᱠᱚ ᱡᱟᱨᱣᱟᱜᱼᱟ᱾ ᱜᱩᱱᱰᱟᱹ ᱦᱚᱲ ᱦᱮᱡ ᱠᱟᱛᱮ ᱪᱟᱠᱩ ᱪᱷᱩᱨᱤ ᱠᱚ ᱪᱟᱞᱟᱣᱟ᱾ ᱵᱮᱥ ᱵᱮᱥ ᱦᱚᱲ ᱠᱚᱣᱟᱜ ᱡᱤᱣᱤ ᱢᱩᱪᱟᱹᱫᱚᱜᱼᱟ᱾ ᱫᱤᱱ ᱫᱤᱱ ᱫᱤᱥᱚᱢ ᱨᱮ ᱨᱟᱡᱟ ᱠᱚ ᱵᱚᱫᱚᱞᱚᱜᱼᱟ᱾ ᱨᱟᱡᱟ ᱢᱚᱱᱛᱨᱤ ᱢᱩᱪᱟᱹᱫ ᱠᱟᱛᱮ ᱠᱩᱲᱤ ᱨᱟᱡᱽ ᱜᱮ ᱦᱩᱭᱩᱜᱼᱟ᱾ ᱠᱤᱥᱟᱹᱬ ᱦᱚᱲ ᱥᱮᱬᱟ ᱠᱟᱛᱮ ᱪᱤᱞᱤ ᱦᱚᱸ ᱵᱟᱭ ᱠᱷᱟᱹᱛᱤᱨ ᱟᱠᱚ᱾ ᱴᱟᱠᱟ ᱨᱮ ᱪᱩᱯᱩᱫ ᱪᱟᱣᱞᱮ ᱜᱷᱚᱨ ᱠᱟᱹᱞᱤ ᱨᱮ ᱦᱩᱭᱩᱜᱼᱟ᱾ ᱫᱤᱥᱚᱢ ᱨᱮ ᱪᱮᱫ ᱡᱚᱢ ᱛᱮ ᱵᱚᱭᱦᱟ ᱢᱤᱥᱤ ᱠᱚ ᱛᱟᱦᱮᱱᱟ? 16 ᱵᱚᱨᱚᱥ ᱜᱷᱚᱨ ᱠᱟᱹᱞᱤ ᱨᱮ ᱡᱚᱢᱟᱜ ᱜᱮ ᱵᱟᱭ ᱧᱟᱢᱚᱜᱼᱟ᱾ ᱡᱚᱢᱟᱜ ᱵᱟᱝ ᱧᱟᱢ ᱠᱷᱟᱹᱛᱤᱨ ᱦᱚᱲ ᱦᱚᱲ ᱠᱚ ᱡᱚᱯᱚᱢᱟ᱾ ᱚᱲᱟᱜ ᱚᱲᱟᱜ ᱠᱚ ᱵᱮᱢᱟᱨᱚᱜᱼᱟ᱾ ᱰᱟᱠᱛᱟᱨ ᱦᱚᱸᱭ ᱵᱚᱛᱚᱨᱚᱜᱼᱟ᱾ ᱨᱟᱱ ᱛᱮ ᱵᱟᱝ ᱠᱚ ᱵᱮᱥᱚᱜ, ᱨᱟᱜ ᱛᱮᱠᱚ ᱪᱚᱦᱚᱲᱟ᱾ 9 ᱵᱚᱨᱚᱥ ᱢᱚᱫᱽᱫᱷᱚ ᱯᱨᱚᱫᱮᱥ ᱨᱮ ᱫᱟᱜ ᱜᱮ ᱵᱟᱝ ᱮ ᱡᱟᱹᱲᱤᱭᱟ᱾ ᱫᱟᱜ ᱫᱟᱜ ᱢᱮᱱ ᱛᱮᱜᱮ ᱢᱟᱹᱱᱢᱤ ᱠᱚ ᱜᱚᱡ ᱪᱟᱵᱟᱜᱼᱟ᱾ ᱩᱲᱤᱥᱥᱟ ᱨᱮ ᱞᱟᱹᱲᱦᱟᱹᱭ ᱛᱮᱜᱮ ᱦᱚᱲ ᱫᱚᱠᱚ ᱢᱩᱪᱟᱹᱫᱚᱜᱼᱟ᱾ ᱠᱚᱴᱚᱠ ᱥᱚᱦᱚᱨ ᱨᱮ ᱧᱮᱞ ᱯᱮ ᱵᱚᱭᱦᱟ, ᱥᱮᱸᱜᱮᱞ ᱞᱟᱜᱟᱜᱼᱟ᱾ ᱛᱩᱨᱠᱤ ᱦᱮᱡ ᱠᱟᱛᱮ ᱨᱟᱡᱽᱫᱷᱟᱱᱤ ᱨᱮ ᱫᱩᱲᱩᱵᱼᱟ᱾ ᱨᱟᱡᱟ ᱯᱚᱨᱡᱟ ᱢᱟᱹᱱᱢᱤ ᱵᱚᱛᱚᱨ ᱛᱮᱠᱚ ᱩᱠᱩᱱᱟ᱾ ᱵᱷᱟᱨᱚᱛ ᱫᱤᱥᱚᱢ ᱠᱷᱟᱹᱛᱤᱨ ᱞᱟᱹᱲᱦᱟᱹᱭ ᱦᱩᱭᱩᱜ, ᱪᱤᱱ ᱵᱷᱩᱴᱟᱱ ᱠᱚ ᱦᱤᱡᱩᱜᱼᱟ, ᱢᱮᱱᱠᱷᱟᱱ ᱵᱷᱟᱨᱚᱛ ᱨᱮ ᱵᱚᱢ ᱜᱩᱞᱤ ᱛᱮ ᱫᱤᱥᱚᱢ ᱦᱚᱲ ᱠᱚ ᱩᱡᱟᱹᱲᱚᱜᱼᱟ᱾ ᱢᱮᱱᱠᱷᱟᱱ ᱪᱮᱛᱟᱱ ᱛᱮ ᱜᱤᱫᱤ ᱠᱩᱲᱤᱫ ᱦᱚᱸᱠᱚ ᱨᱮᱞᱟᱣ ᱦᱤᱡᱩᱜᱼᱟ᱾ ᱠᱚᱞᱠᱟᱛᱟ ᱨᱮ ᱧᱮᱞ ᱯᱮ ᱵᱚᱭᱦᱟ, ᱚᱲᱟᱜ ᱚᱲᱟᱜ ᱞᱟᱹᱲᱦᱟᱹᱭ ᱦᱩᱭᱩᱜ᱾ ᱱᱚᱣᱟ ᱥᱣᱟᱫᱷᱤᱱ ᱵᱷᱟᱨᱚᱛ ᱧᱮᱞ ᱯᱮ ᱵᱚᱭᱦᱟ, ᱛᱤᱱᱟᱹᱜ ᱫᱩᱠ ᱦᱟᱨᱠᱮᱛ ᱛᱮ ᱦᱚᱲ ᱠᱚ ᱥᱟᱛᱟᱜ᱾ ᱠᱩᱢᱵᱽᱲᱩ ᱰᱟᱠᱟᱛ ᱛᱮᱜᱮ ᱫᱤᱥᱚᱢ ᱫᱚ ᱠᱷᱟᱝᱠᱟᱨᱚᱜᱼᱟ᱾ ᱢᱤᱱ ᱥᱟᱞ ᱵᱟᱹᱭᱥᱟᱹᱠᱷ ᱢᱟᱹᱦᱱᱟᱹ 17 ᱛᱟᱹᱨᱤᱠᱷ ᱦᱩᱭᱩᱜᱼᱟ᱾ ᱢᱚᱝᱜᱚᱞ ᱚᱥᱴᱚᱢᱤ ᱵᱷᱟᱹᱭ, ᱚᱱᱟ ᱫᱤᱱ ᱫᱚ ᱨᱩᱣᱟᱹᱲᱟ᱾ ᱯᱟᱛᱟᱞ ᱯᱚᱥᱟᱜ ᱠᱟᱛᱮ ᱫᱟᱜ ᱫᱚ ᱥᱮ ᱨᱟᱠᱟᱵᱼᱟ᱾ ᱛᱤᱱᱟᱹᱜ ᱨᱟᱡᱽ ᱫᱟᱜ ᱛᱮ ᱩᱱᱩᱢ ᱤᱫᱤᱭᱟ᱾ 14 ᱥᱟᱞ ᱨᱮ ᱛᱟᱞᱮ ᱫᱟᱨᱮ ᱩᱱᱩᱢᱟᱭ᱾ 1356 ᱴᱤ ᱟᱹᱛᱩ ᱩᱛᱛᱚᱨ ᱨᱮ ᱵᱚᱦᱮᱞᱚᱜᱼᱟ᱾ ᱫᱟᱹᱪᱷᱤᱱ ᱨᱮ ᱨᱤᱢᱤᱞ ᱨᱟᱠᱟᱵ, ᱩᱛᱛᱚᱨ ᱫᱤᱥᱟᱹ ᱵᱚᱦᱮᱞᱚᱜᱼᱟ᱾ ᱯᱩᱨᱟᱹᱵ ᱫᱤᱥᱟᱹ ᱨᱤᱱ ᱦᱚᱲ ᱡᱚᱛᱚ ᱠᱚ ᱢᱩᱪᱟᱹᱫᱚᱜᱼᱟ᱾ ᱠᱟᱞᱤ ᱡᱩᱜᱽ ᱠᱷᱚᱱ ᱫᱚ ᱵᱚᱭᱦᱟ ᱩᱯᱠᱟᱹᱨ ᱠᱚ ᱛᱟᱦᱮᱱᱟ᱾ ᱵᱷᱩᱠᱟᱹᱢᱯ ᱦᱩᱭᱩᱜᱼᱟ, ᱚᱲᱟᱜ ᱫᱩᱣᱟᱹᱨ ᱨᱟᱹᱯᱩᱫᱚᱜᱼᱟ᱾ ᱵᱤᱨ ᱵᱩᱨᱩ ᱧᱮᱞ ᱯᱮ ᱵᱚᱭᱦᱟ, ᱩᱞᱴᱟᱹᱣ ᱧᱩᱨᱩᱜᱼᱟ᱾ ᱱᱟᱹᱭᱨᱤᱛ ᱜᱷᱩᱨᱱᱤ ᱦᱟᱣᱟ ᱫᱤᱱ ᱫᱤᱱ ᱜᱮ ᱫᱟᱬᱟᱱᱟᱭ᱾ ᱡᱤᱣᱤ ᱡᱤᱵᱚᱱ ᱥᱟᱱᱟᱢᱮ ᱠᱟᱪᱲᱟᱣ ᱤᱫᱤᱭᱟ᱾ 11 ᱥᱟᱞ ᱨᱮ ᱯᱷᱟᱹᱜᱩᱱ ᱢᱟᱹᱦᱱᱟᱹ, ᱚᱱᱟ ᱫᱤᱱ ᱫᱚ ᱥᱮᱴᱮᱨᱚᱜᱼᱟ᱾ 7 ᱫᱤᱱ 7 ᱧᱤᱫᱟᱹ ᱧᱩᱛᱟᱹᱛ ᱜᱮ ᱛᱟᱦᱮᱱᱟ᱾ 64 ᱨᱟᱪᱷᱟᱥ ᱦᱮᱡ ᱠᱟᱛᱮ ᱥᱟᱱᱟᱢ ᱠᱚ ᱡᱚᱢ ᱪᱟᱵᱟ ᱠᱚ᱾ ᱟᱭᱳ ᱵᱟᱵᱟ, ᱵᱚᱭᱦᱟ ᱢᱤᱥᱤ ᱚᱠᱟ ᱨᱮᱠᱚ ᱩᱠᱩᱱᱟ? 24 ᱥᱟᱞ ᱦᱩᱭᱩᱜᱼᱟ, ᱠᱟᱨᱛᱤᱠ ᱫᱚᱭ ᱠᱷᱟᱛᱟᱢᱚᱜᱼᱟ᱾ ᱦᱟᱨᱤᱨᱟᱡᱽᱯᱩᱨ ᱨᱮ ᱵᱚᱭᱦᱟ ᱯᱟᱛᱟᱞ ᱯᱚᱥᱟᱜᱚᱜᱼᱟ, ᱯᱟᱛᱟᱞ ᱯᱚᱥᱟᱜᱚᱜᱼᱟ, ᱟᱹᱥᱩᱨ ᱵᱟᱦᱟᱨ ᱠᱚ ᱚᱰᱚᱠᱚᱜᱼᱟ᱾ ᱢᱚᱬᱮ ᱜᱚᱴᱟᱝ ᱵᱚᱦᱚᱜ ᱛᱟᱠᱚ, ᱥᱟᱛᱴᱤ ᱢᱮᱫ ᱛᱟᱦᱮᱱᱟ᱾ ᱫᱤᱥᱚᱢ ᱯᱟᱲᱟ ᱨᱤᱱ ᱦᱚᱲ ᱵᱚᱛᱚᱨ ᱛᱮᱠᱚ ᱩᱠᱩᱱᱟ᱾ ᱠᱳᱞᱠᱟᱛᱟ ᱠᱟᱞᱤ ᱟᱭᱳ ᱡᱚᱛᱚᱭ ᱵᱚᱸᱜᱟ ᱠᱚ᱾ ᱯᱚᱥᱩᱣᱟᱜ ᱦᱚᱲᱢᱚ ᱠᱷᱚᱱᱟᱜ ᱢᱟᱹᱱᱢᱤ ᱡᱟᱱᱟᱢᱚᱜᱼᱟᱭ᱾ ᱫᱤᱥᱚᱢ ᱯᱟᱲᱟ ᱨᱤᱱ ᱦᱚᱲ ᱟᱸᱡᱚᱢ ᱛᱮᱠᱚ ᱦᱟᱦᱟᱲᱟᱜᱼᱟ᱾ ᱠᱚᱢ ᱫᱟᱜ ᱮ ᱡᱟᱹᱲᱤᱭᱟ, ᱦᱟᱥᱟ ᱜᱮ ᱵᱟᱭ ᱵᱷᱤᱡᱟᱹᱜᱼᱟ᱾ ᱦᱩᱲᱩ ᱜᱟᱹᱪᱷᱤ ᱨᱮ ᱵᱚᱭᱦᱟ ᱵᱷᱩᱥᱠᱟᱹ ᱞᱩᱛᱤ ᱠᱚ ᱯᱮᱨᱮᱡᱚᱜᱼᱟ᱾ ᱪᱟᱥ ᱠᱟᱛᱮ ᱪᱟᱹᱥᱤ ᱵᱚᱭᱦᱟ ᱡᱚᱢ ᱫᱚ ᱵᱟᱝᱠᱚ ᱧᱟᱢᱟ᱾ ᱛᱚᱣᱟ, ᱛᱟᱵᱮᱱ, ᱜᱩᱲ, ᱢᱤᱴᱷᱟᱹᱭ ᱡᱚᱛᱚᱣᱟᱜ ᱦᱮᱣᱮᱨᱚᱜᱼᱟ᱾ ᱫᱟᱠᱟ ᱩᱛᱩ ᱠᱚᱦᱚᱸ ᱡᱚᱛᱚ ᱦᱮᱣᱮᱨ ᱜᱮ ᱵᱩᱡᱷᱟᱹᱜᱼᱟ᱾ ᱵᱩᱞᱩᱝ ᱥᱟᱢᱩᱫᱨᱚ ᱨᱮ ᱛᱚᱣᱟ ᱜᱮ ᱥᱮᱛᱮᱧᱚᱜᱼᱟ᱾ ᱯᱩᱡᱟᱹᱨᱤ ᱵᱟᱨᱢᱟᱱ ᱡᱚᱛᱚ ᱠᱚ ᱡᱚᱢ ᱡᱤᱣᱤᱫᱚᱜᱼᱟ᱾ ᱪᱤᱛᱨᱚᱠᱩᱴ ᱵᱩᱨᱩ ᱧᱮᱞ ᱯᱮ, ᱯᱚᱥᱟᱜ ᱠᱟᱛᱮ ᱫᱷᱟᱥᱟᱜᱼᱟ᱾ ᱫᱤᱥᱚᱢ ᱨᱤᱱ ᱛᱤᱱᱟᱹᱜ ᱡᱤᱵᱽ ᱠᱚ ᱨᱮᱛᱮᱢ ᱜᱩᱡᱩᱜᱼᱟ᱾ 40 ᱥᱟᱞ ᱨᱮ ᱵᱚᱭᱦᱟ ᱫᱤᱥᱚᱢ ᱟᱛᱟᱨᱚᱜᱼᱟ᱾ ᱥᱟᱛ ᱪᱟᱸᱫᱚ ᱛᱟᱨᱟᱥ ᱛᱮ ᱫᱤᱥᱚᱢ ᱞᱚ ᱟᱛᱟᱨᱚᱜᱼᱟ᱾ ᱠᱟᱥᱤ ᱫᱷᱟᱢ ᱨᱮ ᱧᱮᱞ ᱯᱮ ᱵᱚᱭᱦᱟ, ᱥᱮᱸᱜᱮᱞ ᱫᱟᱜ ᱮ ᱡᱟᱹᱲᱤᱭᱟᱭ᱾ ᱥᱟᱫᱷᱩ ᱥᱚᱭᱱᱟᱥᱤ, ᱢᱩᱱᱤ ᱨᱤᱥᱤ ᱡᱚᱛᱚ ᱠᱚ ᱞᱚ ᱟᱛᱟᱨᱚᱜᱼᱟ᱾ 81 ᱥᱟᱞ ᱨᱮ ᱵᱚᱭᱦᱟ ᱞᱟᱹᱲᱦᱟᱹᱭ ᱜᱚᱴᱟ ᱦᱩᱭᱩᱜᱼᱟ᱾ ᱟᱭᱳ ᱵᱟᱵᱟ ᱵᱚᱭᱦᱟ ᱢᱤᱥᱤ ᱢᱟᱭᱟ ᱡᱚᱛᱚ ᱢᱮᱴᱟᱜᱼᱟ᱾ ᱫᱷᱚᱨᱚᱢ ᱜᱟᱲ, ᱵᱚᱸᱜᱟ ᱛᱷᱟᱱ, ᱢᱚᱱᱫᱤᱨ ᱛᱤᱱᱟᱹᱜ ᱢᱮᱱᱟᱜᱼᱟ, ᱪᱟᱸᱫᱚ ᱵᱚᱸᱜᱟ ᱜᱤᱫᱽᱨᱟᱹ ᱵᱷᱮᱥ ᱛᱮ ᱜᱚᱴᱟᱭ ᱫᱟᱬᱟᱱᱟᱭ᱾ ᱛᱚᱵᱮ ᱯᱩᱡᱟᱹᱨᱤ ᱵᱟᱨᱢᱟᱱ ᱡᱚᱛᱚ ᱩᱱᱤ ᱜᱚᱜᱚᱡ ᱠᱚ ᱥᱮᱱᱚᱜᱼᱟ᱾ ᱟᱨ ᱢᱚᱱᱫᱤᱨ ᱵᱷᱤᱛᱤᱨ ᱨᱮ ᱩᱱᱤ ᱡᱚᱛᱚᱭ ᱡᱚᱢ ᱢᱩᱪᱟᱹᱫ ᱠᱚ᱾ ᱠᱟᱞᱤ ᱡᱩᱜᱽ ᱥᱮᱥ ᱵᱚᱭᱦᱟ ᱧᱮᱞ ᱯᱮ, ᱪᱮᱫ ᱦᱩᱭᱩᱜ ᱠᱟᱱᱟ? 7 ᱵᱚᱨᱚᱥ ᱠᱩᱲᱤ ᱜᱤᱫᱽᱨᱟᱹ ᱦᱚᱸᱭ ᱦᱟᱨᱟ ᱡᱩᱣᱟᱹᱱᱚᱜ, 9 ᱵᱚᱨᱚᱥ ᱠᱷᱟᱱ ᱜᱮ ᱩᱱᱤ ᱫᱚᱭ ᱜᱤᱫᱽᱨᱟᱹ ᱮᱸᱜᱟᱛᱚᱜ᱾ ᱛᱚᱵᱮ ᱢᱤᱫᱴᱟᱹᱝ ᱮᱸᱜᱟᱛ ᱟᱯᱟᱛ ᱜᱤᱫᱽᱨᱟᱹ ᱦᱤᱥᱟᱹᱵ ᱜᱮ ᱵᱟᱝ ᱠᱚ ᱧᱟᱢᱚᱜ᱾ ᱡᱟᱦᱟᱸᱭ ᱵᱟᱭ ᱵᱟᱯᱞᱟᱜᱼᱟ, ᱫᱤᱥᱚᱢ ᱠᱷᱟᱱ ᱜᱮᱭ ᱵᱮᱱᱟᱜᱼᱟ᱾ ᱫᱤᱥᱚᱢ ᱨᱮᱭᱟᱜ ᱦᱟᱞᱟᱛ ᱱᱤᱛᱤ ᱡᱚᱛᱚᱣᱟᱜ ᱵᱚᱫᱚᱞ ᱪᱟᱵᱟᱜᱼᱟ᱾ ᱢᱤᱫ ᱠᱚᱲᱟ ᱥᱟᱛ ᱮᱨᱟ ᱫᱤᱥᱚᱢ ᱨᱮ ᱵᱟᱹᱦᱩ ᱡᱚᱝᱟ᱾ 14 ᱥᱟᱞ ᱨᱮ ᱧᱮᱞ ᱠᱚᱯᱮ, ᱦᱚᱲ ᱠᱚ ᱦᱟᱲᱟᱢ ᱵᱩᱰᱷᱤᱜᱼᱟ᱾ 17 ᱥᱟᱞ ᱨᱮ ᱵᱚᱭᱦᱟ, ᱫᱤᱥᱚᱢ ᱠᱚ ᱵᱟᱹᱜᱤᱭᱟ᱾ ᱜᱷᱚᱨ ᱠᱟᱹᱞᱤ ᱨᱮ ᱢᱟᱹᱱᱢᱤ 6.5 ᱤᱧᱪ ᱠᱚ ᱩᱥᱩᱞᱚᱜᱼᱟ᱾ ᱢᱟᱱᱮ, ᱵᱮᱸᱜᱟᱲ ᱫᱟᱨᱮ ᱦᱚᱸ ᱴᱮᱸᱰᱟ ᱦᱟᱹᱛᱤ ᱠᱚ ᱫᱮᱡᱚᱜᱼᱟ᱾ ᱡᱚᱛᱚ ᱠᱷᱚᱱ ᱠᱟᱞᱤᱡᱩᱜᱽ ᱥᱮᱥᱚᱜᱼᱟ, ᱟᱥᱢᱟᱱ ᱟᱣᱟᱡᱚᱜᱼᱟ᱾ ᱩᱱ ᱡᱚᱠᱷᱚᱡ ᱯᱩᱨᱤ ᱨᱮ ᱵᱤᱥᱥᱚ ᱵᱚᱨᱫᱚ ᱦᱩᱭᱩᱜᱼᱟ᱾ ᱡᱚᱜᱚᱱᱱᱟᱛᱷ ᱫᱟᱨᱵᱟᱡᱟ ᱧᱮᱞ ᱯᱮ, ᱟᱡ ᱛᱮᱜᱮ ᱥᱤᱧᱩᱜᱼᱟ᱾ 12 ᱠᱟᱯᱟᱴ ᱵᱷᱤᱛᱤᱨ ᱨᱤᱱ ᱵᱚᱸᱜᱟ ᱡᱚᱛᱚ ᱠᱚ ᱧᱤᱨ ᱚᱰᱚᱠᱚᱜᱼᱟ᱾ ᱟᱨ ᱜᱟᱸᱰᱤᱡ ᱟᱠᱟᱱ ᱵᱚᱦᱚᱜ ᱦᱚᱨᱚᱭ ᱯᱮ, ᱦᱚᱨᱚᱭ ᱯᱮ ᱠᱚ ᱢᱮᱱᱟ᱾ ᱵᱷᱩᱵᱽᱱᱮᱥᱣᱚᱨ ᱨᱮ ᱯᱟᱥᱟᱬ ᱥᱚᱝᱠᱚᱨ ᱥᱟᱝᱦᱟᱨ ᱢᱩᱨᱛᱤ ᱢᱩᱠᱛᱤ ᱦᱩᱭᱩᱜᱼᱟ᱾ ᱛᱚᱵᱮ ᱵᱟᱨ ᱵᱟᱨ ᱧᱮᱞ ᱯᱮ, ᱥᱚᱝᱠᱚᱨ ᱛᱤᱱ ᱵᱟᱨᱮ ᱦᱚᱦᱚᱣᱟ᱾ ᱩᱱᱤ ᱨᱤᱱ ᱵᱷᱚᱠᱛᱚ ᱡᱚᱛᱚ ᱠᱚ ᱜᱚᱡ ᱢᱩᱪᱟᱹᱫᱚᱜᱼᱟ᱾ ᱵᱤᱱᱫᱩ ᱟᱦᱟᱨ ᱨᱮ ᱵᱚᱭᱦᱟ ᱛᱟᱞᱣᱟᱨ ᱢᱤᱫᱴᱟᱝ ᱩᱯᱮᱞᱚᱜᱼᱟ᱾ ᱥᱚᱝᱠᱚᱨ ᱠᱷᱟᱹᱛᱤᱨ ᱯᱟᱹᱯᱤ ᱠᱚᱣᱟᱜ ᱵᱚᱦᱚᱜ ᱡᱚᱛᱚ ᱧᱩᱨᱩᱜᱼᱟ᱾ ᱫᱩᱱᱤᱭᱟᱹ ᱨᱤᱱ ᱡᱚᱛᱚ ᱯᱟᱹᱯᱤ ᱠᱚ ᱜᱟᱸᱰᱤᱡᱚᱜᱼᱟ᱾ ᱦᱟᱡᱟᱨ ᱦᱟᱡᱟᱨ ᱨᱟᱪᱪᱷᱟᱥ ᱩᱱᱠᱩ ᱡᱚᱛᱚ ᱠᱚ ᱡᱚᱢ ᱠᱚᱣᱟ᱾ ᱢᱟᱭᱟᱝ ᱜᱮ ᱫᱟᱜ ᱞᱤᱸᱜᱤᱱ ᱵᱟᱨ ᱵᱷᱟᱜᱽ ᱵᱚᱦᱮᱞᱚᱜᱼᱟ᱾ ᱠᱟᱞᱤᱭᱟᱜ ᱠᱟᱹᱦᱱᱤ ᱵᱷᱟᱜᱽᱣᱟᱱ ᱩᱱᱤ ᱢᱚᱪᱟᱛᱮ ᱟᱸᱡᱚᱢᱟᱭ᱾ ᱩᱱᱠᱩ ᱜᱚᱡ ᱠᱟᱛᱮ ᱜᱚᱴᱟ ᱫᱤᱥᱚᱢ ᱫᱟᱜ ᱛᱮ ᱩᱱᱩᱢᱟᱭ᱾ 5 ᱫᱤᱱ ᱫᱷᱟᱹᱵᱤᱡ ᱱᱚᱣᱟ ᱫᱤᱥᱚᱢ ᱫᱟᱜ ᱛᱮ ᱩᱱᱩᱢ ᱠᱟᱜᱼᱟᱭ᱾ ᱪᱟᱸᱫᱚ, ᱜᱨᱚᱦᱚ, ᱤᱯᱤᱞ ᱡᱚᱛᱚ ᱠᱚ ᱫᱟᱱᱟᱝᱚᱜᱼᱟ᱾ ᱧᱩᱛᱟᱹᱛ ᱨᱮ ᱱᱚᱣᱟ ᱫᱤᱥᱚᱢ ᱥᱟᱸᱭ ᱥᱟᱸᱭ ᱜᱮ ᱵᱩᱡᱷᱟᱹᱜᱼᱟ᱾ ᱯᱩᱨᱩᱵ ᱯᱚᱥᱪᱤᱢ, ᱩᱛᱛᱚᱨ ᱫᱚᱠᱠᱷᱤᱱ ᱯᱩᱱ ᱵᱷᱟᱜᱽ ᱦᱟᱹᱴᱤᱧᱚᱜᱼᱟ᱾ ᱠᱟᱞᱤ ᱡᱩᱜᱽ ᱢᱩᱪᱟᱹᱫ ᱠᱟᱛᱮ ᱥᱚᱛᱛᱚ ᱡᱩᱜᱽ ᱨᱩᱣᱟᱹᱲᱟ᱾ ᱥᱟᱥᱛᱨᱚ ᱨᱮ ᱱᱚᱝᱠᱟᱱ ᱯᱨᱚᱢᱟᱱ ᱡᱚᱛᱚ ᱦᱚᱲ ᱠᱚ ᱧᱟᱢᱟ᱾ ᱪᱟᱸᱫᱚ ᱵᱚᱸᱜᱟ ᱩᱭᱦᱟᱹᱨ ᱨᱮ ᱵᱚᱭᱦᱟ, ᱡᱚᱛᱚ ᱦᱚᱲ ᱠᱚ ᱫᱷᱮᱭᱟᱱᱟ᱾ ᱩᱱᱤ ᱵᱤᱱᱟ ᱠᱟᱞᱤ ᱡᱩᱜᱽ ᱨᱮ ᱱᱤᱛᱤ ᱨᱟᱭ ᱜᱮ ᱵᱟᱭ ᱛᱟᱦᱮᱱᱟ᱾ ᱱᱚᱝᱠᱟᱱ ᱠᱟᱛᱷᱟ ᱛᱤᱥ ᱦᱚᱸ ᱵᱚᱭᱦᱟ ᱟᱞᱚᱯᱮ ᱦᱤᱲᱤᱧᱟ᱾ ᱡᱚᱭᱨᱟᱢ, ᱣᱟᱦᱤ ᱠᱨᱤᱥᱱᱟ, ᱣᱟᱦᱤ ᱛᱟᱨᱟᱭᱟᱱ᱾ ᱩᱱᱤᱭᱟᱜ ᱛᱤ ᱛᱮ ᱫᱤᱥᱚᱢ ᱨᱮ ᱡᱤᱱᱫᱟᱹ ᱢᱚᱨᱚᱱ, ᱵᱚᱭᱦᱟ ᱵᱩᱦᱤᱱ ᱡᱩᱢᱤᱫ ᱠᱟᱛᱮ ᱦᱚᱨᱤ ᱦᱚᱨᱤ ᱠᱚ ᱢᱮᱱᱟ᱾ ᱠᱟᱞᱤ ᱡᱩᱜᱽ ᱨᱮᱱᱟᱜ ᱠᱟᱹᱦᱱᱤ ᱤᱧᱟᱹᱜ ᱱᱤᱛᱚᱝ ᱫᱚ ᱯᱩᱨᱟᱹᱣ ᱮᱱᱟ᱾ ᱫᱩᱞᱟᱹᱲᱤᱭᱟᱹ ᱵᱚᱭᱦᱟ ᱢᱤᱥᱤ ᱠᱚ, ᱢᱟ ᱛᱚᱵᱮ ᱱᱚᱣᱟ ᱠᱟᱹᱦᱱᱤ ᱫᱚ ᱥᱟᱱᱟᱢ ᱫᱤᱥᱚᱢ ᱨᱤᱱ ᱵᱚᱭᱦᱟ ᱢᱤᱥᱤ ᱠᱚ ᱞᱟᱹᱭ ᱦᱟᱹᱴᱤᱧ ᱟᱠᱚ ᱯᱮ ᱛᱟᱵᱚᱱ᱾ ᱢᱟ ᱛᱚᱵᱮ ᱱᱚᱰᱮ ᱜᱮᱧ ᱢᱩᱪᱟᱹᱫ ᱠᱮᱜᱼᱟ᱾ ᱢᱟ ᱥᱟᱱᱟᱢ ᱠᱚᱜᱮ ᱡᱚᱦᱟᱨ᱾